ᱡᱟᱦᱟᱸ ᱫᱚ ᱱᱚᱜᱼᱚᱭ ᱟᱥᱟ ᱟᱨ ᱡᱟᱦᱟᱸ ᱫᱚ CEM Durga ᱦᱟᱸᱥᱫᱟ ᱛᱟᱞᱟᱨᱮ ᱟᱹᱰᱤᱜᱟᱱ ᱨᱚᱯᱚᱲ ᱡᱚᱯᱚᱲ ᱪᱟᱞᱟᱜ ᱠᱟᱱᱟ, ᱱᱚᱣᱟ ᱵᱤᱥᱚᱭ ᱛᱮ ᱪᱮᱫ ᱮᱢ ᱢᱮᱱ ᱜᱮᱭᱟ? ᱫᱚ ᱵᱷᱟᱵᱽᱱᱟ ᱨᱮᱭᱟᱜ ᱠᱟᱛᱷᱟ ᱠᱟᱱᱟ᱾ ᱪᱟᱞᱟᱣ ᱯᱟᱨᱚᱢᱮᱱ ᱛᱷᱚᱲᱟ ᱫᱤᱱ ᱠᱷᱚᱱ ᱢᱤᱰᱤᱭᱟ ᱞᱮᱠᱟᱛᱮ ᱵᱟᱲᱟᱭ ᱧᱟᱢᱚᱜ ᱠᱟᱱᱟ ᱥᱮ ᱧᱮᱞ ᱧᱟᱢᱚᱜ ᱠᱟᱱᱟ, ᱟᱥᱟ ᱟᱨ AWDC ᱨᱮᱱ CEM ᱛᱟᱞᱟᱨᱮ ᱚᱠᱟᱴᱟᱜ ᱫᱚ ᱠᱨᱤᱭᱟ ᱯᱨᱚᱛᱤᱠᱨᱤᱭᱟ ᱦᱩᱭᱩᱜ ᱠᱟᱱ, ᱥᱟᱹᱨᱤᱜᱮ ᱵᱷᱟᱵᱽᱱᱟ ᱟᱹᱭᱠᱟᱹᱜ ᱠᱟᱱᱟ᱾ ᱟᱨ ᱡᱮᱦᱮᱛᱩ AWDC ᱨᱮᱱ CEM ᱚᱱᱟ ᱵᱟᱵᱚᱛ ᱨᱮ ᱚᱞᱨᱮᱰᱤ ᱤᱠᱟᱹᱭ ᱠᱷᱚᱡᱽ ᱟᱠᱟᱫᱟ ᱯᱟᱵᱽᱞᱤᱠᱞᱤ ᱛᱷᱚᱲᱟ ᱫᱤᱱ ᱞᱟᱦᱟ ᱜᱮ, ᱛᱚ ᱚᱱᱟ ᱠᱟᱨᱚᱱ ᱛᱮ ᱤᱧ ᱥᱮᱫ ᱠᱷᱚᱱ ᱥᱮ ᱟᱞᱮ ᱥᱮᱫ ᱠᱷᱚᱱ ᱱᱤᱭᱟᱹ ᱱᱮᱦᱚᱨ ᱞᱮ ᱥᱟᱢᱟᱝ ᱮᱫ ᱠᱟᱱᱟ ᱡᱮ ᱚᱱᱟ ᱤᱥᱩ ᱪᱮᱛᱟᱱ ᱨᱮᱫᱚ ᱡᱮᱢᱚᱱ ᱡᱟᱦᱟᱱᱟᱜ ᱠᱨᱤᱭᱟ ᱯᱨᱚᱛᱤᱠᱨᱤᱭᱟ ᱵᱷᱚᱵᱤᱥᱥᱚᱛ ᱨᱮ ᱟᱞᱚ ᱦᱩᱭᱩᱜ ᱢᱟ ᱟᱨ ᱵᱟᱱᱟᱨ ᱯᱟᱦᱴᱟ ᱨᱮᱱ ᱜᱮ ᱥᱟᱱᱛᱤ ᱥᱚᱢᱯᱨᱤᱛᱤ ᱵᱚᱡᱟᱭ ᱠᱟᱛᱮ ᱠᱚ ᱛᱟᱦᱮᱱ ᱢᱟ᱾ ᱮᱱᱛᱮᱫ ᱡᱟᱹᱛ ᱟᱨ ᱥᱚᱢᱟᱡᱽ ᱞᱟᱦᱟᱱᱛᱤ ᱞᱟᱹᱜᱤᱫ ᱡᱚᱛᱚ ᱦᱚᱲᱟᱜ ᱢᱤᱫ ᱜᱚᱴᱚᱜ ᱫᱚ ᱡᱟᱹᱨᱩᱲ ᱢᱮᱱᱟᱜᱼᱟ᱾ ᱟᱨ ᱱᱤᱡᱮᱨ ᱛᱟᱞᱟ ᱨᱮᱜᱮ ᱚᱱᱠᱟᱱᱟᱜ ᱨᱚᱲ ᱨᱚᱯᱚᱲ ᱥᱮ ᱡᱷᱚᱜᱽᱲᱟ ᱡᱷᱟᱹᱴᱤ ᱛᱟᱦᱮᱱ ᱠᱷᱟᱱ ᱡᱟᱹᱛᱤᱭᱟᱹᱨᱤ ᱠᱟᱹᱢᱤ ᱠᱚᱨᱮ ᱟᱹᱰᱤ ᱢᱟᱨᱟᱝ ᱮᱯᱷᱮᱠᱴ ᱦᱩᱭᱩᱜᱼᱟ᱾ ᱚᱱᱟ ᱠᱟᱨᱚᱱ ᱛᱮ ᱵᱟᱱᱟᱨ ᱱᱟᱠᱷᱟ ᱜᱮ ᱤᱧ ᱱᱮᱦᱚᱨᱤᱧ ᱥᱟᱢᱟᱝ ᱮᱫ ᱠᱟᱱᱟ, AWDC ᱱᱟᱠᱷᱟ ᱦᱚᱸ ᱟᱨ ᱥᱟᱨᱮᱡ ᱱᱩᱠᱩ ᱟᱥᱟ ᱥᱚᱝᱜᱚᱴᱷᱚᱱ ᱨᱮᱱ ᱡᱚᱛᱚ ᱨᱟᱹᱥᱤᱭᱟᱹ ᱠᱚᱴᱷᱮᱱ ᱦᱚᱸ ᱱᱮᱦᱚᱨᱤᱧ ᱥᱟᱢᱟᱝ ᱮᱫ ᱠᱟᱱᱟ, ᱡᱮᱢᱚᱱ ᱥᱚᱝᱡᱚᱢ ᱠᱚ ᱵᱚᱡᱟᱭ ᱫᱚᱦᱚᱭ ᱢᱟ ᱟᱨ ᱤᱱᱟᱹ ᱞᱮᱠᱟ ᱛᱮᱜᱮ ᱥᱩᱞᱩᱠ ᱟᱨ ᱥᱟᱱᱛᱤ ᱛᱮ ᱡᱮᱢᱚᱱ ᱠᱟᱹᱢᱤ ᱦᱚᱨᱟ ᱠᱚ ᱞᱟᱦᱟᱜ ᱡᱟᱹᱛ ᱨᱮ, ᱚᱱᱟ ᱞᱟᱹᱜᱤᱫ ᱤᱧ ᱱᱮᱦᱚᱨᱤᱧ ᱥᱟᱢᱟᱝ ᱮᱫ ᱠᱟᱱᱟ᱾ ᱢᱩᱪᱟᱹᱫ ᱠᱩᱠᱞᱤ ᱫᱚ ᱱᱚᱣᱟ ᱠᱟᱱ ᱜᱮᱭᱟ ᱡᱮ ᱟᱵᱚ ᱥᱟᱱᱛᱟᱲ ᱥᱮ ᱴᱨᱟᱭᱵᱮᱞ ᱠᱚ ᱪᱮᱛᱟᱱ ᱨᱮ ᱡᱟᱦᱟᱸ ᱫᱚ ᱵᱟᱝᱞᱟᱫᱮᱥ ᱨᱮ ᱧᱮᱞᱚᱜ ᱠᱟᱱ ᱱᱟᱦᱟᱪᱟᱨ, ᱱᱚᱣᱟ ᱵᱤᱥᱚᱭ ᱛᱮ ᱟᱨᱦᱚᱸ ᱪᱮᱫ ᱮᱢ ᱢᱮᱱ ᱠᱮᱭᱟ? ᱥᱟᱹᱨᱤᱜᱮ ᱱᱚᱣᱟ ᱫᱚ ᱟᱹᱰᱤ ᱵᱷᱟᱵᱽᱱᱟ ᱩᱛᱟᱹᱨ ᱠᱟᱛᱷᱟ ᱠᱟᱱᱟ᱾ ᱵᱟᱝᱞᱟᱫᱮᱥ ᱨᱮ ᱥᱟᱱᱛᱟᱲ ᱴᱨᱟᱭᱤᱵᱽ ᱠᱚ ᱪᱮᱛᱟᱱ ᱨᱮ ᱟᱹᱰᱤ ᱱᱟᱦᱟᱪᱟᱨ ᱧᱮᱞᱚᱜ ᱠᱟᱱᱟ, ᱢᱤᱰᱤᱭᱟ ᱥᱮᱫ ᱞᱮᱠᱟᱛᱮ ᱧᱮᱞ ᱧᱟᱢᱚᱜ ᱠᱟᱱᱟ᱾ ᱱᱚᱣᱟ ᱵᱟᱵᱚᱛ ᱨᱮ ᱱᱤᱭᱟᱹᱜᱤᱧ ᱢᱮᱱ ᱠᱮᱭᱟ ᱡᱮ ᱵᱷᱟᱨᱚᱛ ᱥᱚᱨᱠᱟᱨ ᱦᱚᱸ ᱱᱚᱣᱟ ᱪᱮᱛᱟᱱ ᱨᱮ ᱦᱩᱫᱤᱥ ᱢᱟ, ᱡᱮᱢᱚᱱ ᱚᱸᱰᱮᱱ ᱠᱚ ᱥᱟᱱᱛᱟᱲ ᱠᱚ, ᱟᱹᱫᱤᱵᱟᱹᱥᱤ ᱠᱚ ᱡᱮᱢᱚᱱ ᱢᱚᱡᱽ ᱢᱤᱫᱴᱮᱱ ᱵᱮᱵᱚᱥᱛᱷᱟ, ᱥᱤᱠᱩᱨᱤᱴᱤ ᱵᱮᱵᱚᱥᱛᱷᱟ ᱠᱚ ᱧᱟᱢ ᱢᱟ, ᱱᱤᱨᱟᱯᱚᱛᱛᱟ ᱵᱮᱵᱚᱥᱛᱷᱟ ᱠᱚ ᱧᱟᱢ ᱢᱟ, ᱟᱨ ᱥᱮᱞᱮᱫ ᱛᱮ ᱵᱟᱝᱞᱟᱫᱮᱥ ᱥᱚᱨᱠᱟᱨ ᱦᱚᱸ ᱡᱮᱢᱚᱱ ᱩᱱᱠᱩ ᱞᱟᱹᱜᱤᱫ ᱮ ᱦᱩᱫᱤᱥ ᱢᱟ ᱟᱹᱰᱤ ᱩᱥᱟᱹᱨᱟ᱾ ᱮᱱᱛᱮᱫ ᱢᱟᱱᱣᱟ ᱠᱟᱱᱟ ᱠᱚ, ᱢᱤᱫᱴᱮᱱ ᱡᱟᱹᱛ ᱠᱟᱱᱟ ᱠᱚ, ᱟᱨ ᱡᱟᱹᱛ ᱫᱚ ᱡᱤᱣᱮᱫ ᱫᱚᱦᱚ ᱠᱚ ᱦᱩᱭᱩᱜᱼᱟ, ᱵᱟᱧᱪᱟᱣ ᱠᱚ ᱦᱩᱭᱩᱜᱼᱟ, ᱚᱱᱟ ᱫᱚ ᱥᱚᱨᱠᱟᱨᱟᱜ ᱢᱟᱨᱟᱝ ᱠᱟᱹᱢᱤ ᱠᱟᱱᱟ᱾ ᱟᱨ ᱵᱟᱝᱠᱷᱟᱱ ᱵᱷᱚᱵᱤᱥᱥᱚᱛ ᱨᱮ ᱱᱚᱣᱟ ᱨᱤᱴᱟᱞᱤᱭᱮᱥᱚᱱ ᱦᱚᱸ ᱦᱩᱭ ᱫᱟᱲᱮᱭᱟᱜᱼᱟ, ᱱᱚᱣᱟ ᱫᱤᱥᱚᱢ ᱨᱮ ᱚᱱᱠᱟᱱᱟᱜ ᱟᱭᱤᱱ ᱥᱨᱤᱝᱠᱷᱚᱞᱟ ᱵᱷᱚᱝᱜᱚ ᱦᱚᱸ ᱦᱩᱭ ᱫᱟᱲᱮᱭᱟᱜᱼᱟ᱾ ᱚᱱᱟ ᱠᱟᱨᱚᱱ ᱛᱮ ᱚᱱᱟ ᱞᱟᱦᱟᱨᱮ ᱡᱮᱢᱚᱱ ᱥᱚᱨᱠᱟᱨ ᱱᱚᱣᱟ ᱪᱮᱛᱟᱱ ᱨᱮ ᱵᱮᱵᱚᱥᱛᱷᱟᱭ ᱦᱟᱛᱟᱣ ᱢᱟ᱾ ᱟᱥᱟᱢ ᱥᱚᱨᱠᱟᱨ ᱥᱮ ᱵᱷᱟᱨᱚᱛ ᱥᱚᱨᱠᱟᱨ, ᱵᱟᱱᱟᱨ ᱥᱚᱨᱠᱟᱨ ᱴᱷᱮᱱ ᱜᱮ ᱱᱮᱦᱚᱨᱤᱧ ᱥᱟᱢᱟᱝ ᱮᱫ ᱠᱟᱱᱟ᱾ ᱟᱨ ᱥᱮᱞᱮᱫ ᱛᱮ ᱵᱟᱝᱞᱟᱫᱮᱥ ᱥᱚᱨᱠᱟᱨ ᱴᱷᱮᱱ ᱦᱚᱸ ᱱᱮᱦᱚᱨᱤᱧ ᱥᱟᱢᱟᱝ ᱮᱫ ᱠᱟᱱᱟ, ᱡᱮᱢᱚᱱ ᱩᱱᱠᱩ ᱦᱚᱲ ᱩᱪᱤᱛ ᱢᱤᱫᱴᱮᱱ ᱢᱚᱡᱽ ᱱᱤᱨᱟᱯᱚᱛᱛᱟ ᱵᱮᱵᱚᱥᱛᱷᱟ ᱠᱚ ᱮᱢᱟ ᱠᱚ᱾ ᱛᱮᱦᱮᱧ ᱟᱵᱮᱱ ᱴᱨᱟᱭᱤᱵᱽ ᱴᱤᱵᱷᱤ, ᱟᱥᱟᱢ ᱯᱷᱳᱠᱟᱥ ᱟᱨ ᱤᱥᱤ ᱞᱟᱭᱤᱵᱷ ᱨᱮᱱ ᱨᱤᱯᱳᱨᱴᱟᱨ, ᱡᱚᱦᱟᱨ ᱟᱵᱮᱱ ᱠᱟᱱᱟ᱾ ᱛᱚᱵᱮ ᱟᱞᱮ ᱛᱮᱦᱮᱧ ᱱᱚᱰᱮ ᱯᱨᱮᱥ ᱢᱤᱴ ᱨᱮᱱᱟᱜ ᱟᱥᱚᱞ ᱢᱚᱛᱞᱚᱵ ᱫᱚ ᱱᱚᱣᱟ ᱠᱟᱱ ᱛᱟᱞᱮᱭᱟ ᱡᱮ ᱦᱚᱞᱟ ᱢᱟᱫᱷᱮᱨ ᱚᱠᱟᱴᱟᱜ ᱫᱚ ᱟᱥᱟ ᱨᱮᱱ ᱯᱨᱚᱫᱤᱯ ᱱᱟᱜᱽ ᱢᱟᱱᱚᱱᱤᱭᱚ ᱢᱚᱦᱟᱥᱚᱭ ᱚᱠᱟᱴᱟᱜ ᱠᱟᱛᱷᱟᱭ ᱥᱚᱫᱚᱨ ᱞᱮᱫ ᱥᱮ AWDC ᱪᱮᱫ ᱠᱚ ᱵᱷᱩᱞ ᱞᱮᱫ, ᱚᱞᱨᱮᱰᱤ AWDC ᱨᱮᱱ CEM ᱤᱠᱟᱹᱭ ᱠᱷᱚᱡᱽ ᱮᱱᱟ, ᱮᱱᱦᱚᱸ ᱱᱩᱠᱩ ᱩᱱᱠᱩᱣᱟᱜ ᱩᱱᱤᱭᱟᱜ ᱤᱠᱟᱹ ᱞᱮᱠᱟ ᱵᱟᱠᱚ ᱵᱩᱡᱷᱟᱹᱣᱮᱫ ᱠᱟᱱ ᱵᱟᱵᱚᱫ ᱛᱮ ᱟᱞᱮ ᱮᱠᱥ ᱨᱮᱱ ᱛᱤᱱᱟᱹᱜ ᱥᱚᱫᱚᱥᱥᱚ ᱠᱟᱱᱟᱞᱮ, ᱟᱞᱮ ᱫᱩᱠ ᱥᱮ ᱟᱵᱚ ᱥᱚᱢᱟᱡᱽ ᱨᱮ, ᱟᱹᱫᱤᱵᱟᱹᱥᱤ ᱥᱚᱢᱟᱡᱽ ᱨᱮ ᱢᱚᱡᱽ ᱵᱟᱝ ᱧᱮᱞᱚᱜ ᱠᱟᱱᱟ᱾ ᱵᱷᱩᱞ ᱵᱩᱡᱟᱵᱩᱡᱤ ᱡᱤ ᱦᱩᱭᱱᱟ, ᱦᱩᱭᱱᱟ, ᱡᱟᱛᱮ ᱟᱞᱮ ᱥᱮᱫ ᱠᱷᱚᱱ ᱞᱮ ᱱᱮᱦᱚᱨ ᱫᱟ ᱡᱟᱛᱮ ᱱᱚᱝᱠᱟ ᱟᱨ ᱠᱟᱛᱷᱟ ᱵᱟᱝ ᱵᱟᱲᱦᱟᱣ ᱤᱫᱤ᱾ ᱥᱟᱨᱮᱡ ᱥᱳᱥᱟᱭᱴᱤ ᱨᱮᱱ ᱦᱚᱲ ᱦᱚᱸᱠᱚ ᱧᱮᱞᱮᱫ ᱵᱚᱱᱟ, ᱟᱵᱚ ᱛᱟᱞᱟᱨᱮ ᱢᱚᱡᱽ ᱨᱤᱞᱮᱥᱚᱱ ᱵᱟᱝ ᱛᱟᱦᱮᱸ ᱠᱟᱱᱟ, ᱵᱟᱝ ᱛᱟᱦᱮᱱᱚᱜ ᱠᱟᱱᱟ ᱞᱮᱠᱟ ᱵᱩᱡᱷᱟᱹᱜ ᱠᱟᱱᱟ᱾ ᱡᱮᱞᱮᱠᱟ ᱱᱤᱛᱚᱜ ᱢᱟ ᱟᱵᱚ ᱟᱥᱟᱢ ᱨᱮᱢᱟ ᱟᱵᱚ ᱠᱟᱱ ᱵᱚ, ᱵᱟᱨᱦᱮ ᱨᱮᱦᱚᱸ ᱠᱚ ᱟᱵᱚ ᱠᱚ ᱴᱚᱨᱪᱟᱨᱮᱫ ᱵᱚᱱᱟ ᱵᱟᱝᱞᱟᱫᱮᱥ ᱠᱚᱨᱮ᱾ ᱟᱵᱚ ᱛᱟᱞᱟ ᱨᱮᱜᱮ ᱡᱩᱫᱤ ᱱᱚᱝᱠᱟᱱᱟᱜ ᱵᱮᱢᱮᱡᱟᱞᱤ ᱠᱚ ᱧᱮᱞᱚᱜ ᱠᱷᱟᱱ, ᱛᱚᱵᱮ ᱟᱵᱚ ᱟᱨ ᱵᱟᱨᱦᱮ ᱫᱤᱥᱚᱢ ᱨᱮᱱ ᱟᱹᱫᱤᱵᱟᱹᱥᱤ ᱵᱟᱠᱷᱨᱟ ᱫᱚ ᱪᱮᱫ ᱵᱚᱱ ᱪᱤᱱᱛᱟᱹ ᱞᱟᱦᱟ ᱫᱟᱲᱮᱭᱟᱜᱼᱟ? ᱛᱚ ᱚᱱᱟᱛᱮ ᱟᱞᱮ ᱞᱮ ᱱᱮᱦᱚᱨ ᱫᱟ AWDC ᱥᱮ ᱟᱥᱟ ᱨᱮ ᱛᱤᱱᱟᱹᱜ ᱚᱯᱷᱤᱥᱟᱨ ᱥᱮ ᱵᱩᱫᱽᱫᱷᱤᱡᱤᱵᱤ ᱢᱮᱱᱟᱜ ᱠᱚᱣᱟ, ᱡᱟᱛᱮ ᱱᱚᱝᱠᱟ ᱠᱚᱢᱮᱱᱴ ᱵᱟᱝ ᱠᱟᱛᱮ ᱡᱟ ᱦᱩᱭᱱᱟ ᱦᱩᱭᱱᱟ, ᱟᱞᱮ ᱵᱟᱱᱟᱨ ᱫᱚᱞ ᱨᱮᱱ ᱜᱮᱞᱮ ᱱᱮᱦᱚᱨ ᱟᱹᱠᱤᱱ ᱠᱟᱱᱟ, ᱡᱟᱛᱮ ᱡᱟ ᱦᱩᱭᱱᱟ ᱤᱱᱟᱹᱜᱮ ᱦᱩᱭᱱᱟ᱾ ᱟᱞᱮ ᱩᱱᱠᱤᱱ ᱡᱚᱛᱚ ᱞᱮ ᱤᱭᱟᱹᱭᱮᱫ ᱠᱚᱣᱟ, ᱱᱮᱦᱚᱨ ᱟᱠᱚ ᱠᱟᱱᱟ, ᱡᱟᱛᱮ ᱟᱨ ᱠᱟᱛᱷᱟ ᱵᱟᱲᱦᱟᱣ ᱵᱟᱝ ᱡᱟᱹᱨᱩᱲ᱾ ᱨᱟᱡᱽᱱᱤᱛᱤ ᱢᱟ ᱪᱮᱫ ᱮᱢ ᱢᱮᱱ ᱠᱮᱭᱟ, ᱨᱟᱡᱽᱱᱤᱛᱤ ᱢᱟ ᱟᱞᱮ ᱵᱟᱞᱮ ᱵᱩᱡᱷᱟᱹᱣ ᱫᱟᱲᱮᱭᱟᱜ ᱠᱟᱱᱟ, ᱡᱮᱦᱮᱛᱩ ᱵᱷᱩᱞ ᱵᱩᱡᱷᱟᱹᱣ ᱨᱮᱱᱟᱜ ᱠᱚᱢᱡᱩᱨᱤ ᱵᱟᱵᱚᱫ ᱛᱮ ᱱᱚᱝᱠᱟᱱᱟᱜ ᱠᱟᱛᱷᱟ ᱫᱚ ᱵᱟᱲᱦᱟᱣ ᱪᱟᱞᱟᱜ ᱠᱟᱱᱟ᱾ ᱟᱞᱮ ᱚᱸᱰᱮ ᱨᱟᱡᱽᱱᱤᱛᱤ ᱫᱚ ᱵᱟᱞᱮ ᱢᱮᱛᱟᱜ ᱠᱟᱱᱟ, ᱠᱟᱨᱚᱱ ᱟᱵᱚ ᱥᱚᱢᱟᱡᱽ ᱥᱮ ᱟᱵᱚ ᱟᱹᱫᱤᱵᱟᱹᱥᱤ ᱥᱚᱢᱟᱡᱽ ᱨᱮᱱ ᱦᱚᱲ ᱠᱟᱱ ᱤᱭᱟᱹᱛᱮ ᱤᱠᱟᱹ ᱠᱷᱚᱢᱟ ᱫᱚ ᱡᱚᱛᱚ ᱦᱚᱲ ᱴᱷᱮᱱ ᱜᱮ ᱛᱟᱦᱮᱱ ᱜᱮᱭᱟ ᱢᱟᱱᱣᱟ ᱦᱤᱥᱟᱹᱵ ᱛᱮ᱾ ᱤᱱᱟᱹ ᱜᱮᱞᱮ ᱨᱤᱠᱩᱭᱮᱥᱴ ᱫᱟ, ᱡᱟᱛᱮ ᱠᱟᱛᱷᱟ ᱟᱨᱚ ᱟᱞᱚ ᱠᱚ ᱵᱟᱲᱦᱟᱣ᱾ ᱡᱚᱦᱟᱨ᱾ ᱤᱧᱟᱹᱜ ᱧᱩᱛᱩᱢ ᱨᱚᱵᱤᱱ ᱥᱚᱨᱮᱱ, ᱮᱠᱥ ᱮᱠᱢᱟ ᱠᱷᱩᱯᱨᱤᱭᱟ ᱰᱤᱥᱴᱨᱤᱠᱴ ᱪᱮᱭᱟᱨᱢᱮᱱ᱾ ᱛᱚ, ᱛᱮᱦᱮᱧ ᱢᱟᱲᱟᱝ ᱨᱮ ᱟᱥᱟᱢ ᱯᱷᱳᱠᱟᱥ, ᱴᱨᱟᱭᱤᱵᱽ ᱴᱤᱵᱷᱤ, ᱮᱥᱤ ᱞᱟᱭᱤᱵᱷ ᱨᱮᱱ ᱥᱟᱱᱟᱢ ᱫᱚᱨᱥᱚᱠ ᱠᱚ ᱟᱭᱢᱟ ᱥᱟᱨᱦᱟᱣ ᱡᱚᱦᱟᱨᱤᱧ ᱪᱟᱞᱮᱫ ᱠᱟᱱᱟ᱾ ᱛᱚ, ᱛᱮᱦᱮᱧ ᱟᱞᱮ ᱯᱨᱮᱥ ᱢᱤᱴ ᱨᱮᱭᱟᱜ ᱮᱥᱮ ᱮᱠᱥ ᱮᱠᱢᱟ ᱵᱤᱥᱤᱮᱯᱷ ᱛᱮᱦᱮᱧ ᱯᱨᱮᱥ ᱢᱤᱴ ᱨᱮ ᱵᱤᱥᱮᱥ ᱡᱟᱹᱨᱩᱲ ᱦᱩᱭᱱᱟ ᱡᱮ ᱚᱠᱟ ᱫᱚ ᱪᱟᱞᱟᱣᱮᱱ ᱥᱚᱨᱦᱟᱭ ᱟᱛᱟᱝ ᱫᱟᱨᱟᱢ ᱠᱷᱚᱱ ᱟᱥᱟ ᱟᱨ ᱮᱰᱟᱵᱞᱤᱭᱩᱰᱤᱥᱤ ᱪᱮᱛᱟᱱ ᱨᱮ ᱚᱠᱟᱴᱟᱜ ᱢᱤᱫᱴᱮᱡ ᱤᱞᱮᱠᱴᱨᱚᱱᱤᱠ ᱢᱤᱰᱤᱭᱟ ᱡᱚᱨᱤᱭᱟ ᱛᱮ ᱥᱮ ᱥᱳᱥᱟᱞ ᱢᱤᱰᱤᱭᱟ ᱡᱚᱨᱤᱭᱟ ᱛᱮ ᱚᱠᱟᱴᱟᱜ ᱛᱚᱨᱠᱚ ᱡᱩᱫᱽᱫᱷᱚ ᱥᱮ ᱛᱚᱨᱠᱚ ᱵᱤᱛᱚᱨᱠᱚ ᱪᱟᱞᱟᱜ ᱠᱟᱱ, ᱱᱚᱣᱟ ᱫᱚ ᱟᱞᱮᱭᱟᱜ ᱞᱮᱠᱟᱛᱮ ᱵᱮᱥ ᱵᱟᱞᱮ ᱧᱮᱞᱮᱫ ᱠᱟᱱᱟ᱾ ᱥᱮ ᱡᱟᱹᱨᱩᱲ ᱜᱮ ᱫᱤᱥᱚᱢ ᱦᱚᱲ ᱚᱱᱟ ᱪᱮᱛᱟᱱ ᱨᱮ ᱫᱩᱠ ᱠᱚ ᱯᱨᱚᱠᱟᱥᱮᱫ ᱠᱟᱱᱟ ᱡᱮ ᱟᱵᱚ ᱵᱚ ᱛᱟᱞᱟᱨᱮ ᱱᱚᱣᱟ ᱡᱤᱱᱤᱥ ᱦᱩᱭᱩᱜ ᱫᱚ ᱚᱱᱟ ᱢᱚᱡᱽ ᱞᱚᱠᱠᱷᱚᱱ ᱫᱚ ᱵᱟᱝ ᱠᱟᱱᱟ᱾ ᱚᱱᱟ ᱤᱭᱟᱹᱛᱮ ᱟᱞᱮ ᱵᱟᱱᱟᱨ ᱯᱟᱦᱴᱟ ᱠᱷᱚᱱ ᱛᱮᱦᱮᱧ ᱞᱮ ᱱᱮᱦᱚᱨᱮᱫ ᱠᱟᱱᱟ ᱡᱮ ᱩᱵᱷᱚᱭ ᱯᱚᱠᱠᱷᱚ ᱛᱮᱦᱮᱧ ᱟᱥᱟ ᱢᱮᱛᱟᱜ ᱢᱮ ᱯᱨᱚᱫᱷᱟᱱ ᱜᱚᱢᱠᱮ, ᱟᱥᱟ ᱠᱟᱹᱢᱤᱭᱟᱹ ᱠᱚ ᱥᱮ ᱮᱰᱟᱵᱞᱤᱭᱩᱰᱤᱥᱤ ᱨᱮᱱ ᱪᱤᱯ ᱪᱮᱭᱟᱨᱢᱮᱱ, ᱤᱮᱢ ᱠᱚ, ᱡᱚᱛᱚ ᱠᱟᱹᱢᱤᱭᱟᱹ ᱠᱚ ᱟᱯᱟᱱ ᱟᱹᱯᱤᱱ ᱫᱟᱭᱤᱠ ᱵᱷᱟᱨ ᱞᱮᱠᱟ ᱟᱯᱟᱱ ᱟᱹᱯᱤᱱ ᱠᱟᱹᱢᱤ ᱠᱚ ᱞᱟᱦᱟ ᱤᱫᱤ ᱟᱨ ᱚᱱᱠᱟᱛᱮ ᱡᱟᱹᱛ ᱨᱮᱭᱟᱜ ᱪᱮᱫ ᱞᱮᱠᱟᱛᱮ ᱵᱷᱟᱹᱞᱟᱹᱭ ᱦᱩᱭᱩᱜᱼᱟ, ᱟᱞᱮ ᱚᱱᱟ ᱞᱮ ᱠᱷᱚᱡᱚᱜ ᱠᱟᱱᱟ᱾ ᱵᱤᱪᱠᱚᱢ ᱱᱚᱣᱟ ᱚᱠᱟᱴᱟᱜ ᱵᱤᱛᱚᱨᱠᱚ, ᱵᱟᱝ ᱫᱚ ᱠᱟᱣᱩᱱᱥᱤᱞᱮ ᱵᱷᱩᱞ ᱠᱮᱫ, ᱵᱟᱝ ᱫᱚ ᱟᱥᱟᱭ ᱵᱷᱩᱞ ᱠᱮᱫ, ᱢᱮᱱᱠᱷᱟᱱ ᱱᱚᱣᱟ ᱵᱤᱛᱚᱨᱠᱚ, ᱱᱚᱣᱟ ᱛᱚᱨᱠᱟ ᱛᱚᱨᱠᱤ ᱫᱚ ᱵᱟᱞᱮ ᱠᱷᱚᱡᱚᱜ ᱠᱟᱱᱟ᱾ ᱚᱱᱟᱛᱮ ᱩᱵᱷᱚᱭ ᱯᱚᱠᱠᱷᱚ ᱞᱮ ᱱᱮᱦᱚᱨᱮᱫ ᱠᱟᱱᱟ ᱡᱮᱢᱚᱱ ᱥᱚᱝᱡᱚᱢ ᱨᱮ ᱥᱟᱢᱵᱲᱟᱣ ᱨᱮᱠᱚ ᱛᱟᱦᱮᱱ ᱟᱨ ᱥᱟᱨᱮᱡᱟᱜ ᱟᱯᱟᱱ ᱟᱹᱯᱤᱱ ᱫᱟᱭᱤᱛ ᱞᱮᱠᱟ ᱟᱯᱟᱱ ᱟᱹᱯᱤᱱ ᱠᱟᱹᱢᱤ ᱠᱚ ᱞᱟᱦᱟ ᱤᱫᱤ᱾ ᱪᱮᱫᱟᱜ ᱡᱮ ᱛᱮᱦᱮᱧ ᱫᱩᱠ ᱵᱩᱡᱷᱟᱹᱜ ᱠᱟᱱᱟ, ᱛᱮᱦᱮᱧ ᱵᱚᱱ ᱧᱮᱞᱟ ᱟᱵᱚᱨᱮᱱ ᱡᱟᱹᱛ ᱵᱷᱟᱹᱭ ᱢᱤᱢᱤᱫ ᱮᱴᱟᱜ ᱠᱟᱱᱴᱨᱤ ᱠᱚᱨᱮ, ᱢᱮᱛᱟᱜ ᱢᱮ ᱵᱟᱝᱞᱟᱫᱮᱥ ᱨᱮ ᱱᱤᱛᱚᱜ ᱚᱠᱟᱴᱟᱜ ᱱᱤᱨᱡᱟᱛᱚᱱ, ᱚᱸᱰᱮ ᱢᱩᱥᱞᱟᱹ ᱠᱚᱣᱟᱜ ᱛᱤᱨᱮ ᱟᱵᱚᱨᱮᱱ ᱦᱚᱲ ᱠᱚ ᱠᱚᱪᱞᱚᱱ ᱦᱚᱪᱚᱜ ᱠᱟᱱᱟ, ᱱᱚᱣᱟ ᱦᱚᱸ ᱟᱹᱰᱤ ᱪᱤᱱᱛᱟᱹ ᱨᱮᱭᱟᱜ ᱵᱤᱥᱚᱭ ᱠᱟᱱᱟ᱾ ᱢᱮᱱᱠᱷᱟᱱ ᱛᱮᱦᱮᱧ ᱩᱱᱠᱩ ᱞᱟᱹᱜᱤᱫ ᱟᱵᱚ ᱪᱮᱫ ᱵᱚᱱ ᱪᱮᱠᱟ ᱫᱟᱲᱮᱭᱟᱜᱼᱟ ᱱᱚᱰᱮ ᱟᱥᱟᱢ ᱫᱤᱥᱚᱢ ᱠᱷᱚᱱ ᱥᱮ ᱵᱷᱟᱨᱚᱛ ᱫᱤᱥᱚᱢ ᱠᱷᱚᱱ? ᱛᱚ ᱚᱱᱟ ᱤᱭᱟᱹᱛᱮ ᱟᱞᱮ ᱞᱮ ᱱᱮᱦᱚᱨᱮᱫ ᱠᱟᱱᱟ, ᱮᱠᱥ ᱟᱠᱢᱟ ᱵᱤᱥᱤᱮᱯᱷ ᱥᱮ ᱫᱤᱥᱚᱢ ᱦᱚᱲᱮ ᱱᱮᱦᱚᱨᱮᱫ ᱠᱟᱱᱟ ᱡᱮ ᱚᱸᱰᱮᱱ ᱠᱚ ᱦᱚᱲ ᱪᱮᱫ ᱞᱮᱠᱟᱛᱮ ᱵᱟᱧᱪᱟᱣ ᱠᱚ ᱦᱩᱭ ᱫᱟᱲᱮᱭᱟᱜᱼᱟ, ᱚᱱᱟ ᱡᱚᱛᱚ ᱦᱚᱲ ᱥᱚᱨᱠᱟᱨ ᱴᱷᱮᱱ ᱵᱚᱱ ᱱᱮᱦᱚᱨᱟ, ᱡᱮᱢᱚᱱ ᱩᱱᱠᱩ ᱦᱚᱲ ᱵᱟᱝᱞᱟᱫᱮᱥ ᱥᱚᱨᱠᱟᱨ ᱡᱮᱢᱚᱱ ᱟᱵᱚᱨᱮᱱ ᱦᱚᱲ ᱥᱩᱨᱚᱠᱠᱷᱟᱭ ᱮᱢ ᱫᱟᱲᱮᱭᱟᱠᱚ ᱟᱨ ᱚᱱᱠᱟᱛᱮ ᱩᱱᱠᱩ ᱢᱤᱫᱴᱮᱱ ᱱᱤᱨᱟᱯᱚᱛᱛᱟ ᱥᱮ ᱥᱟᱱᱛᱤ ᱟᱨ ᱥᱚᱢᱯᱨᱤᱛᱤ ᱨᱮᱠᱚ ᱛᱟᱦᱮᱸ ᱫᱟᱲᱮᱭᱟᱜᱼᱟ᱾ ᱱᱤᱭᱟᱹ ᱜᱮ ᱟᱞᱮᱭᱟᱜ ᱛᱮᱦᱮᱧ ᱱᱚᱣᱟ ᱯᱨᱮᱥ ᱢᱤᱴ ᱨᱮᱭᱟᱜ ᱢᱤᱫ ᱯᱨᱳᱜᱨᱟᱢ ᱞᱮ ᱫᱚᱦᱚ ᱞᱮᱫᱼᱟ᱾ ᱛᱚ ᱡᱚᱛᱚ ᱦᱚᱲ ᱜᱮ ᱡᱮᱢᱚᱱ ᱥᱚᱝᱡᱚᱢ ᱨᱮ ᱛᱟᱦᱮᱱ ᱛᱮ, ᱡᱮᱢᱚᱱ ᱟᱵᱚᱨᱮᱱ ᱦᱚᱲᱟᱜ ᱪᱮᱫ ᱞᱮᱠᱟᱛᱮ ᱞᱟᱦᱟᱱᱛᱤ ᱦᱩᱭᱩᱜᱼᱟ, ᱚᱱᱟ᱾